ᱛᱮᱦᱮᱧ ᱟᱢ ᱢᱤᱫᱴᱟᱝ ᱱᱟᱣᱟ ᱡᱤᱵᱚᱱᱮᱢ ᱪᱟᱞ ᱟᱹᱫᱤᱧᱟ᱾ ᱟᱢᱟᱜ ᱥᱩᱞᱩᱠ ᱠᱟᱛᱷᱟ ᱛᱮ ᱥᱩᱯᱩᱞᱩᱠ ᱨᱮ ᱢᱤᱱᱟᱹᱧᱟ᱾ ᱢᱮᱱᱠᱷᱟᱱ ᱟᱢ ᱤᱧ ᱪᱮᱫᱟᱜ ᱢᱟᱨᱟᱝ ᱮᱢ ᱵᱷᱟᱹᱵᱤᱧ ᱠᱟᱱᱟ? ᱤᱧ ᱢᱟ ᱚᱱᱠᱟ ᱟᱢ ᱪᱮᱫ ᱦᱚᱸ ᱵᱟᱹᱧ ᱮᱢ ᱫᱟᱲᱮ ᱟᱠᱟᱫ ᱢᱮᱭᱟ᱾ ᱠᱷᱟᱹᱞᱤ ᱟᱢᱟᱝ ᱞᱟᱦᱟ ᱪᱟᱞᱟᱜ ᱨᱮᱱᱟᱜ ᱠᱟᱛᱷᱟ ᱜᱤᱧ ᱢᱮᱛᱟᱫ ᱢᱮ ᱛᱟᱦᱮᱸᱫ᱾ ᱦᱳᱭ ᱵᱚᱭᱦᱟ, ᱟᱢᱟᱜ ᱞᱟᱦᱟ ᱪᱟᱞᱟᱜ ᱠᱟᱛᱷᱟ ᱛᱮᱜᱮ ᱛᱚ ᱛᱮᱦᱮᱧ ᱞᱟᱦᱟ ᱥᱮᱫ ᱤᱧ ᱢᱚᱦᱰᱟᱣ ᱟᱠᱟᱱᱟ᱾ ᱟᱵᱚ ᱢᱟᱹᱱᱢᱤ ᱛᱮᱦᱮᱧ ᱥᱩᱠ ᱨᱮᱱᱟᱜ ᱛᱚᱞᱟᱥ ᱛᱮᱵᱚᱱ ᱛᱟᱲᱟᱢ ᱟᱠᱟᱫᱟ᱾ ᱱᱟᱯᱟᱭ ᱞᱮᱠᱟ ᱵᱟᱢ ᱛᱚᱞᱟᱥ ᱞᱮᱠᱷᱟᱱ ᱱᱟᱯᱟᱭ ᱥᱩᱠ ᱫᱚ ᱵᱟᱢ ᱧᱟᱢ ᱜᱮᱭᱟ᱾ ᱦᱚᱲᱢᱚ ᱨᱮ ᱡᱤᱣᱤ ᱢᱟ ᱡᱤᱭᱚᱱ ᱠᱷᱟᱸᱰᱟᱣ ᱞᱟᱹᱜᱤᱫ ᱜᱮ ᱪᱟᱯᱟᱲ ᱟᱠᱟᱱᱟ᱾ ᱟᱢᱟᱝ ᱡᱤᱣᱤ ᱥᱮᱸᱜᱮᱞ ᱢᱟ ᱟᱢ ᱞᱟᱦᱟ ᱪᱟᱞᱟᱜ ᱞᱟᱹᱜᱤᱫ ᱜᱮ ᱢᱮᱱᱟᱭᱟ᱾ ᱢᱮᱱᱠᱷᱟᱱ ᱟᱢ ᱜᱮᱛᱚ ᱚᱱᱟ ᱞᱟᱹᱣᱠᱟᱹ ᱨᱮᱱ ᱞᱟᱹᱣᱲᱤᱭᱟᱹ ᱫᱚ᱾ ᱟᱢ ᱪᱮᱫ ᱞᱮᱠᱟ ᱞᱟᱹᱣᱠᱟᱹᱢ ᱞᱟᱜᱟᱭᱟ, ᱚᱱᱠᱟ ᱜᱮ ᱟᱢᱟᱜ ᱡᱤᱭᱚᱱ ᱦᱚᱸ ᱵᱚᱦᱮᱞ ᱪᱟᱞᱟᱜᱼᱟ᱾ ᱟᱫᱷᱟᱱ ᱢᱟᱹᱱᱢᱤ ᱧᱮᱞ ᱠᱚᱢ, ᱟᱠᱚᱣᱟᱜ ᱠᱚᱨᱚᱢ ᱛᱮ ᱟᱠᱚᱣᱟᱜ ᱟᱜᱟᱢ ᱠᱚ ᱵᱚᱫᱚᱞ ᱜᱚᱫ ᱠᱟᱜ ᱠᱟᱱᱟ᱾ ᱟᱨ ᱚᱱᱟ ᱠᱚᱨᱚᱢ ᱢᱟ ᱟᱢᱟᱜ ᱛᱤ ᱨᱮᱜᱮ ᱢᱮᱱᱟᱜ ᱟᱠᱟᱫᱟ᱾ ᱛᱚᱵᱮ ᱪᱮᱫᱟᱜ ᱮᱢ ᱛᱤᱸᱜᱩ ᱟᱠᱟᱱᱟ? ᱫᱮᱞᱟ ᱵᱚᱭᱦᱟ, ᱥᱩᱞᱩᱠ ᱥᱚᱜᱚᱲ ᱡᱤᱛᱠᱟᱹᱨ ᱰᱟᱦᱟᱨ ᱛᱮ᱾ ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾